ᱠᱩᱲᱤ ᱦᱚᱯᱚᱱᱟᱜ ᱡᱤᱭᱚᱱ ᱨᱮᱱᱟᱜ ᱢᱤᱫ ᱵᱟᱨ ᱨᱩᱯ ᱵᱚᱱ ᱧᱮᱞᱟ᱾ ᱠᱩᱲᱤ ᱦᱚᱯᱚᱱ ᱫᱚ ᱱᱚᱣᱟ ᱫᱷᱟᱹᱨᱛᱤ ᱯᱩᱨᱤ ᱨᱮ ᱡᱟᱱᱟᱢᱚᱜ ᱫᱚ ᱮᱴᱟᱜ ᱦᱚᱲ ᱥᱮᱵᱟ ᱠᱚ ᱞᱟᱹᱜᱤᱫ ᱜᱮᱠᱚ ᱡᱟᱱᱟᱢ ᱟᱠᱟᱱᱟ ᱢᱮᱱᱛᱮ ᱵᱟᱹᱲᱛᱤ ᱠᱷᱚᱱ ᱵᱟᱹᱲᱛᱤ ᱦᱚᱲᱟᱜ ᱢᱚᱱᱮ ᱨᱮ ᱩᱭᱦᱟᱹᱨ ᱢᱮᱱᱟᱜᱼᱟ᱾ ᱠᱩᱲᱤ ᱦᱚᱯᱚᱱ ᱫᱚ ᱞᱮᱛᱟᱲ ᱜᱮ ᱮᱴᱟᱜ ᱦᱚᱲᱟᱜ ᱛᱤ ᱛᱮᱜᱮ ᱠᱚ ᱵᱮᱵᱷᱟᱨ ᱥᱮ ᱤᱭᱩᱡᱽ ᱦᱮᱡ ᱟᱠᱟᱱᱟ᱾ ᱠᱩᱲᱤ ᱦᱚᱯᱚᱱ ᱫᱚ ᱟᱠᱚᱛᱮ ᱟᱠᱚᱣᱟᱜ ᱟᱸᱥ, ᱦᱩᱫᱤᱥ, ᱩᱭᱦᱟᱹᱨ ᱥᱚᱫᱚᱨ ᱨᱮᱭᱟᱜ ᱥᱮ ᱚᱱᱟ ᱯᱩᱨᱟᱹᱣ ᱨᱮᱭᱟᱜ ᱦᱚᱠ ᱚᱫᱷᱤᱠᱟᱨ ᱵᱟᱹᱱᱩᱜ ᱛᱟᱠᱚᱣᱟ ᱢᱮᱱᱛᱮ ᱱᱤᱛᱚᱜ ᱫᱷᱟᱹᱵᱤᱡ ᱦᱚᱸ ᱟᱹᱰᱤᱜᱟᱱ ᱦᱚᱲᱟᱜ ᱢᱚᱱᱮ ᱨᱮ ᱩᱭᱦᱟᱹᱨ ᱢᱮᱱᱟᱜᱼᱟ᱾ ᱠᱩᱲᱤ ᱦᱚᱯᱚᱱ ᱵᱟᱹᱲᱛᱤ ᱞᱤᱪᱟᱹᱲᱚᱜ ᱨᱮᱱᱟᱜ ᱠᱟᱨᱚᱱ ᱫᱚ ᱱᱚᱣᱟ ᱦᱚᱸ ᱠᱟᱱᱟ ᱡᱮ ᱠᱩᱲᱤ ᱦᱚᱯᱚᱱ ᱜᱮ ᱠᱩᱲᱤ ᱠᱚ ᱵᱤᱨᱩᱫᱷ ᱠᱚᱣᱟ᱾ ᱠᱩᱲᱤ ᱦᱚᱯᱚᱱ ᱦᱚᱸ ᱢᱟᱲᱟᱝ ᱛᱮᱠᱚ ᱞᱟᱦᱟ ᱦᱚᱪᱚᱣᱟᱱ, ᱱᱚᱣᱟ ᱦᱚᱸ ᱱᱤᱛᱚᱜ ᱫᱷᱟᱹᱵᱤᱡ ᱚᱠᱚᱭ ᱴᱷᱮᱱ ᱦᱚᱸ ᱩᱭᱦᱟᱹᱨ ᱵᱟᱹᱱᱩᱜ ᱟᱱᱟ᱾ ᱱᱤᱛᱚᱜ ᱫᱷᱟᱹᱵᱤᱡ ᱦᱚᱸ ᱠᱩᱲᱤ ᱦᱚᱯᱚᱱᱟᱜ ᱞᱟᱯᱷᱟᱝ ᱥᱮᱪᱮᱫ ᱟᱢᱮᱴ ᱨᱮ ᱟᱹᱰᱤᱜᱟᱱ ᱡᱟᱸᱜᱮ ᱢᱮᱱᱟᱜᱼᱟ᱾ ᱢᱤᱫ ᱠᱩᱲᱤ ᱦᱚᱯᱚᱱ ᱢᱟᱲᱟᱝ ᱛᱮ ᱞᱟᱦᱟᱜ ᱠᱷᱟᱱ ᱩᱱᱤ ᱨᱟᱹᱯᱩᱫ ᱮ ᱞᱟᱹᱜᱤᱫ ᱯᱩᱨᱟᱹ ᱥᱚᱝᱥᱟᱨ ᱮ ᱡᱩᱢᱤᱫᱚᱜᱼᱟ᱾ ᱡᱟᱦᱟᱸᱭ ᱦᱚᱛᱮᱛᱮ ᱦᱟᱨᱠᱮᱛ ᱚᱪᱚᱜ ᱠᱟᱱᱟ ᱢᱤᱫ ᱠᱩᱲᱤ ᱦᱚᱯᱚᱱ, ᱩᱱᱤ ᱫᱚ ᱩᱱᱤ ᱦᱚᱛᱮᱛᱮ ᱞᱮᱛᱟᱲ ᱜᱮ ᱦᱟᱨᱠᱮᱛ ᱚᱪᱚᱜᱼᱟ᱾ ᱟᱨ ᱧᱮᱞ ᱡᱚᱝ ᱦᱚᱲ ᱦᱚᱸ ᱟᱡ ᱜᱮᱠᱚ ᱫᱚᱥᱮᱭᱟ, ᱟᱡᱟᱜ ᱫᱚᱥ ᱜᱮᱠᱚ ᱧᱮᱞ ᱧᱟᱢᱟ ᱟᱨ ᱨᱚᱲ ᱥᱤᱬᱤᱡ ᱵᱚᱫᱱᱟᱢᱮ ᱞᱟᱹᱜᱤᱫ ᱵᱟᱝ ᱠᱚ ᱯᱟᱹᱪᱷᱞᱟᱹᱜᱼᱟ᱾ ᱟᱨ ᱛᱤᱱᱟᱹᱝ ᱜᱟᱱ ᱦᱚᱲ ᱩᱱᱠᱩ ᱫᱚ ᱥᱟᱦᱟᱨᱮ ᱛᱟᱦᱮᱸ ᱠᱟᱛᱮ ᱠᱚ ᱧᱮᱞ ᱡᱚᱝᱟ ᱟᱨ ᱠᱚ ᱦᱟᱭ ᱪᱚᱜ ᱡᱚᱝᱟ, ᱤᱠᱷᱟᱹᱱ ᱥᱟᱢᱟᱝ ᱛᱮ ᱦᱮᱡ ᱠᱟᱛᱮ ᱫᱚ ᱵᱟᱠᱚ ᱜᱚᱜᱚᱲᱚᱣᱟ᱾ ᱠᱩᱲᱤ ᱦᱚᱯᱚᱱ ᱫᱚ ᱮᱴᱟᱜ ᱦᱚᱲᱟᱜ ᱛᱤ ᱛᱮ ᱢᱟᱠᱚ ᱨᱚᱧᱡᱚᱱ ᱟᱹᱜᱩ ᱟᱠᱟᱱ ᱜᱮᱭᱟ, ᱤᱠᱷᱟᱹᱱ ᱠᱩᱲᱤ ᱦᱚᱯᱚᱱ ᱦᱚᱸ ᱠᱩᱲᱤ ᱦᱚᱯᱚᱱ ᱨᱟᱹᱯᱩᱫ ᱠᱚ ᱞᱟᱹᱜᱤᱫ ᱟᱹᱰᱤ ᱵᱟᱹᱲᱛᱤ ᱠᱩᱨᱩᱢᱩᱴᱩ ᱢᱮᱱᱟᱜ ᱛᱟᱠᱚᱣᱟ᱾ ᱟᱹᱰᱤᱜᱟᱱ ᱠᱩᱲᱤ ᱦᱚᱯᱚᱱ ᱴᱷᱮᱱ ᱜᱮ ᱱᱚᱝᱠᱟ ᱩᱭᱦᱟᱹᱨ ᱢᱮᱱᱟᱜ ᱛᱟᱠᱚᱣᱟ, ᱤᱧᱤᱧ ᱪᱷᱩᱴᱟᱹᱣ ᱟᱠᱟᱱᱟ, ᱢᱮᱱᱮᱫ ᱤᱧ ᱥᱩᱢᱩᱝ ᱜᱤᱧ ᱨᱟᱠᱟᱵᱼᱟ᱾ ᱱᱤᱛᱚᱜ ᱫᱷᱟᱹᱵᱤᱡ ᱦᱚᱸ ᱠᱩᱲᱤ ᱦᱚᱯᱚᱱ ᱠᱚ ᱵᱮᱥ ᱠᱟᱹᱢᱤ ᱨᱮᱫᱚ ᱵᱟᱠᱚ ᱥᱩᱨ ᱦᱚᱪᱚ ᱟᱠᱚ ᱠᱟᱱᱟ, ᱵᱟᱹᱲᱤᱡ ᱫᱩᱥᱟᱹᱣ ᱥᱮᱫ ᱜᱮᱠᱚ ᱫᱷᱟᱠᱟ ᱠᱟᱠᱚ ᱠᱟᱱᱟ᱾ ᱢᱩᱨᱩᱠ, ᱞᱮᱞᱦᱟ, ᱞᱤᱪᱟᱹᱲ, ᱞᱮᱵᱲᱮᱡ, ᱰᱟᱹᱱ ᱡᱩᱜᱤᱱ, ᱱᱚᱝᱠᱟ ᱜᱮ ᱡᱟᱦᱟᱸ ᱜᱮ ᱞᱤᱪᱟᱹᱲ ᱜᱩᱱᱟᱱ ᱟᱹᱲᱟᱹ ᱢᱮᱱᱟᱜᱼᱟ, ᱚᱱᱟ ᱡᱚᱛᱚ ᱠᱩᱲᱤ ᱦᱚᱯᱚᱱ ᱞᱟᱹᱜᱤᱫ᱾ ᱠᱩᱲᱤ ᱦᱚᱯᱚᱱ ᱠᱚ ᱰᱟᱹᱱ ᱡᱩᱜᱤᱱ ᱫᱚᱠᱚ ᱫᱚᱥ ᱠᱚᱣᱟ, ᱤᱠᱷᱟᱹᱱ ᱩᱱᱠᱩ ᱠᱩᱲᱤ ᱦᱚᱯᱚᱱ ᱴᱷᱮᱱ ᱪᱮᱫᱟᱜ ᱰᱟᱹᱱ ᱡᱩᱜᱤᱱ ᱞᱮᱠᱟᱱ ᱵᱚᱸᱜᱟ ᱠᱚ ᱪᱟᱯᱟᱲᱚᱜ ᱠᱟᱱᱟ ᱟᱨ ᱪᱮᱫ ᱞᱮᱠᱟᱛᱮ ᱩᱱᱠᱩ ᱫᱟᱨᱟᱢ ᱞᱮᱠᱚ ᱠᱷᱟᱱ ᱚᱲᱟᱜ ᱨᱮᱱ ᱠᱩᱲᱤ ᱦᱚᱯᱚᱱ ᱜᱮ ᱱᱟᱯᱟᱭ ᱨᱮᱠᱚ ᱛᱟᱦᱮᱱᱟ, ᱱᱚᱣᱟ ᱠᱟᱛᱷᱟ ᱫᱚ ᱚᱠᱚᱭ ᱦᱚᱸ ᱛᱤᱥ ᱦᱚᱸ ᱩᱭᱦᱟᱹᱨ ᱟᱨ ᱯᱟᱨᱟᱝᱜᱚᱛ ᱞᱟᱹᱜᱤᱫ ᱵᱟᱝ ᱠᱚ ᱨᱤᱠᱟᱹ ᱟᱠᱟᱫᱼᱟ᱾ ᱠᱩᱲᱤ ᱦᱚᱯᱚᱱ ᱜᱮ ᱠᱩᱲᱤ ᱦᱚᱯᱚᱱ ᱛᱤᱥ ᱦᱚᱸ ᱵᱟᱝ ᱠᱚ ᱜᱚᱲᱚ ᱟᱠᱟᱣᱟᱫ ᱠᱚᱣᱟ, ᱵᱚᱨᱚᱢ ᱨᱚᱲ ᱥᱤᱬᱤᱡ, ᱦᱟᱱᱟ ᱱᱟᱣᱟ ᱫᱩᱥᱟᱹᱣ, ᱢᱟᱲᱟᱝ ᱞᱟᱦᱟᱜ ᱠᱷᱚᱱ ᱜᱚᱦᱚᱲ ᱧᱩᱨ, ᱱᱚᱣᱟ ᱠᱚᱨᱮᱱᱟᱜ ᱢᱩᱬᱩᱛ ᱠᱟᱹᱢᱤ ᱦᱚᱨᱟ ᱨᱮᱫᱚ ᱠᱩᱲᱤ ᱦᱚᱯᱚᱱᱟᱜ ᱜᱮ ᱛᱤ ᱢᱮᱱᱟᱜᱼᱟ᱾ ᱚᱞ ᱠᱮᱜᱼᱟ ᱠᱚ, ᱨᱚᱲ ᱠᱮᱜᱼᱟ ᱠᱚ ᱠᱩᱲᱤ ᱦᱚᱯᱚᱱ ᱞᱟᱹᱜᱤᱫ ᱢᱟᱨᱟᱝ ᱢᱟᱨᱟᱝ, ᱤᱠᱷᱟᱹᱱ ᱩᱱᱠᱩ ᱜᱮ ᱥᱟᱹᱨᱤᱛᱮ ᱠᱩᱲᱤ ᱦᱚᱯᱚᱱᱟᱜ ᱞᱟᱦᱟᱱᱛᱤ ᱫᱚ ᱛᱤᱥ ᱦᱚᱸ ᱵᱟᱝ ᱠᱚ ᱠᱷᱚᱡᱚᱜᱼᱟ᱾ ᱠᱩᱲᱤ ᱜᱮ ᱠᱩᱲᱤ ᱨᱤᱱ ᱵᱟᱹᱭᱨᱤ ᱠᱷᱟᱹᱛᱤᱨ ᱠᱩᱲᱤ ᱦᱚᱯᱚᱱ ᱫᱚ ᱜᱷᱟᱨᱚᱸᱡᱽ ᱨᱮ, ᱥᱟᱶᱛᱟ ᱨᱮ, ᱫᱮᱥ ᱫᱤᱥᱚᱢ ᱨᱮᱠᱚ ᱯᱚᱥᱲᱟ ᱢᱟᱸᱜᱟᱞ ᱚᱪᱚ ᱟᱠᱟᱱᱟ, ᱱᱟᱦᱟᱪᱟᱨ ᱚᱪᱚ ᱟᱠᱟᱱᱟ ᱠᱚ ᱟᱨ ᱢᱟᱹᱱ ᱤᱡᱽᱡᱚᱛ ᱞᱟᱯᱟᱞᱩᱸᱰᱟᱹ ᱠᱟᱛᱮ ᱠᱚ ᱢᱩᱪᱟᱹᱫ ᱚᱪᱚ ᱟᱠᱟᱱᱟ, ᱢᱩᱪᱟᱹᱫ ᱚᱪᱚᱜ ᱠᱟᱱᱟ ᱠᱚ ᱟᱨ ᱠᱚ ᱢᱩᱪᱟᱹᱫᱚᱜᱼᱟ᱾ ᱢᱤᱫᱴᱟᱝ ᱠᱩᱲᱤ ᱦᱚᱯᱚᱱᱮ ᱯᱚᱥᱲᱟ ᱚᱪᱚᱜ ᱠᱟᱱᱟ ᱢᱮᱱᱮᱛ ᱡᱚᱛᱚ ᱠᱩᱲᱤ ᱦᱚᱯᱚᱱ ᱠᱚ ᱯᱚᱥᱲᱟ ᱚᱪᱚᱜ ᱠᱟᱱᱟ᱾ ᱱᱤᱛᱚᱜ ᱱᱚᱣᱟ ᱨᱮᱱᱟᱜ ᱥᱟᱹᱨᱤ ᱛᱮᱫ ᱠᱩᱲᱤ ᱦᱚᱯᱚᱱ ᱠᱚ ᱵᱩᱡᱷᱟᱹᱣ ᱞᱟᱹᱠᱛᱤ ᱟᱠᱚ ᱠᱟᱱᱟ᱾ ᱚᱠᱟ ᱫᱚ ᱵᱮᱥ ᱟᱨ ᱚᱠᱟ ᱫᱚ ᱵᱟᱹᱲᱤᱡ, ᱚᱠᱟ ᱫᱚ ᱟᱹᱯᱱᱟᱹᱛ ᱟᱨ ᱚᱠᱟ ᱫᱚ ᱟᱹᱱᱤᱭᱟᱹᱛ, ᱱᱚᱣᱟ ᱨᱮᱭᱟᱜ ᱥᱟᱹᱨᱤᱭᱟᱹᱛ ᱵᱷᱮᱭᱟᱬ ᱨᱮ ᱦᱮᱡ ᱟᱠᱚ ᱞᱟᱹᱠᱛᱤ ᱠᱟᱱᱟ ᱱᱤᱛᱚᱜ ᱨᱤᱱ ᱠᱩᱲᱤ ᱦᱚᱯᱚᱱ ᱠᱚ᱾ ᱠᱩᱲᱤ ᱦᱚᱯᱚᱱ ᱜᱮ ᱠᱩᱲᱤ ᱦᱚᱯᱚᱱ ᱠᱚ ᱢᱟᱹᱱ ᱟᱠᱚᱣᱟ, ᱮᱱ ᱮᱱᱟᱝ ᱜᱮ ᱮᱴᱟᱜ ᱦᱚᱲ ᱴᱷᱮᱱ ᱠᱷᱚᱱ ᱦᱚᱸ ᱢᱟᱹᱱ ᱧᱟᱢᱚᱜᱼᱟ ᱢᱮᱱᱛᱮ ᱱᱤᱛᱚᱜ ᱨᱤᱱ ᱠᱩᱲᱤ ᱦᱚᱯᱚᱱ ᱛᱮᱵᱟᱜ ᱛᱤᱭᱳᱜ ᱞᱟᱹᱠᱛᱤ ᱟᱠᱚ ᱠᱟᱱᱟ᱾ ᱠᱩᱲᱤ ᱦᱚᱯᱚᱱ ᱫᱚ ᱱᱚᱣᱟ ᱫᱷᱟᱹᱨᱛᱤ ᱯᱩᱨᱤ ᱨᱮ ᱴᱷᱚᱠᱚᱨ ᱡᱚᱢ ᱠᱟᱛᱮ ᱦᱟᱸᱰᱮ ᱱᱟᱸᱰᱮ ᱰᱷᱟᱠᱟ ᱰᱷᱩᱠᱩ ᱢᱟᱹᱬᱤ ᱢᱮᱴᱟᱯ ᱞᱟᱹᱜᱤᱫ ᱜᱮᱫᱚ ᱵᱟᱝ ᱠᱚ ᱡᱟᱱᱟᱢ ᱟᱠᱟᱱᱟ᱾ ᱤᱠᱷᱟᱹᱱ ᱱᱚᱣᱟ ᱫᱷᱟᱹᱨᱛᱤ ᱯᱩᱨᱤ ᱨᱮ ᱠᱩᱲᱤ ᱦᱚᱯᱚᱱ ᱫᱚ ᱢᱤᱫ ᱥᱟᱢᱟᱱ ᱞᱮᱠᱟ ᱠᱚ ᱵᱮᱵᱷᱟᱨ ᱚᱪᱚᱜ ᱠᱟᱱᱟ᱾ ᱱᱚᱣᱟ ᱦᱚᱸ ᱠᱷᱟᱹᱞᱤ ᱠᱟᱛᱷᱟ ᱫᱚ ᱵᱟᱝ ᱠᱟᱱᱟ᱾ ᱡᱟᱱᱟᱢ ᱚᱲᱟᱜ ᱨᱮ ᱥᱟᱢᱟᱱ ᱞᱮᱠᱟᱭ ᱰᱷᱟᱠᱟ ᱰᱷᱩᱠᱩᱜᱼᱟ, ᱡᱟᱶᱟᱭ ᱚᱲᱟᱜ ᱨᱮ ᱵᱟᱞᱟ ᱥᱟᱠᱟ ᱫᱷᱟᱹᱵᱤᱡ ᱮ ᱨᱚᱧᱡᱚᱱᱚᱜᱼᱟ᱾ ᱨᱚᱲ ᱨᱮ ᱥᱤᱵᱤᱞ ᱟᱨ ᱵᱮᱵᱷᱟᱨ ᱨᱮ ᱟᱯᱱᱟᱨ ᱛᱤᱥ ᱦᱚᱸ ᱵᱟᱝᱜᱮ ᱧᱟᱢᱟ᱾ ᱥᱟᱶᱛᱟ ᱨᱮᱭᱟᱜ ᱨᱟᱭᱨᱤᱛ ᱧᱩᱛᱩᱢ ᱛᱮ ᱟᱭᱳ ᱵᱟᱵᱟ ᱴᱷᱮᱱ ᱠᱷᱚᱱᱮ ᱪᱩᱰᱟᱹᱨᱚᱜᱼᱟ, ᱡᱟᱱᱟᱢ ᱥᱚᱢᱯᱚᱛᱤ ᱠᱷᱚᱱᱮ ᱥᱟᱦᱟᱜᱼᱟ᱾ ᱤᱠᱷᱟᱹᱱ ᱡᱟᱦᱟᱱ ᱮᱴᱠᱮᱴᱚᱬᱮ ᱤᱭᱟᱹᱛᱮ ᱡᱟᱶᱟᱭ ᱚᱲᱟᱜ ᱨᱮ ᱵᱟᱝ ᱛᱟᱦᱮᱸ ᱫᱟᱲᱮ ᱠᱟᱛᱮ ᱨᱟᱺᱰᱤ ᱪᱷᱟᱹᱰᱣᱤ ᱠᱟᱛᱮ ᱡᱟᱱᱟᱢ ᱚᱲᱟᱜ ᱛᱮ ᱨᱩᱣᱟᱹᱲ ᱨᱮ ᱠᱟᱹᱲᱢᱤ ᱠᱩᱲᱤ ᱞᱮᱠᱟ ᱚᱠᱛᱚ ᱠᱷᱮᱢᱟᱣ ᱠᱟᱛᱮ ᱟᱡᱟᱜ ᱢᱟᱲᱟ ᱴᱷᱟᱶ ᱞᱟᱹᱜᱤᱫ 6 ᱯᱷᱤᱴ ᱴᱷᱟᱶ ᱦᱚᱸ ᱵᱟᱭ ᱧᱟᱢᱟ᱾ ᱫᱷᱟᱹᱨᱛᱤᱯᱩᱨᱤ ᱨᱮ ᱠᱩᱲᱤ ᱦᱚᱯᱚᱱ ᱫᱩᱠ ᱠᱚᱥᱴᱚ ᱠᱚ ᱥᱟᱦᱟᱣ ᱟᱠᱟᱫ ᱠᱷᱟᱹᱛᱤᱨ ᱜᱮ ᱱᱚᱣᱟ ᱫᱷᱟᱹᱨᱛᱤᱯᱩᱨᱤ ᱨᱮ ᱠᱩᱲᱤ ᱦᱚᱯᱚᱱ ᱪᱮᱛᱟᱱ ᱨᱮ ᱱᱟᱦᱟᱪᱟᱨ ᱦᱚᱸ ᱵᱟᱹᱲᱛᱤ ᱜᱮᱭᱟ᱾ ᱟᱨ ᱚᱱᱟ ᱠᱷᱟᱹᱛᱤᱨ ᱜᱮ ᱱᱚᱣᱟ ᱫᱷᱟᱹᱨᱛᱤᱯᱩᱨᱤ ᱨᱮ ᱥᱟᱱᱛᱤ ᱦᱚᱸ ᱢᱮᱱᱟᱜ ᱟᱠᱟᱫᱼᱟ᱾ ᱛᱮᱦᱮᱧ ᱞᱮᱠᱟᱱ ᱡᱩᱜᱽ ᱨᱮ ᱡᱟᱦᱟᱸᱭ ᱜᱮ ᱠᱩᱲᱤ ᱦᱚᱯᱚᱱ ᱞᱮᱵᱮᱫ ᱞᱟᱹᱜᱤᱫ, ᱯᱚᱥᱲᱟ ᱢᱟᱸᱜᱟᱞ ᱞᱟᱹᱜᱤᱫ, ᱥᱟᱶᱛᱟ ᱥᱟᱶᱦᱮᱫ ᱠᱟᱹᱢᱤ ᱨᱮ ᱵᱟᱝ ᱞᱟᱦᱟ ᱚᱪᱚ ᱠᱟᱛᱮ ᱩᱱᱠᱩ ᱨᱟᱹᱯᱩᱫ ᱠᱚ ᱞᱟᱹᱜᱤᱫ ᱠᱚ ᱠᱩᱨᱩᱢᱩᱴᱩᱭᱮᱫᱼᱟ, ᱩᱱᱠᱩ ᱜᱮ ᱥᱟᱶᱛᱟ ᱨᱤᱱ ᱡᱷᱚᱛᱚ ᱠᱷᱚᱱ ᱢᱟᱨᱟᱝ ᱥᱟᱶᱛᱟ ᱜᱟᱸᱰᱟᱨ ᱫᱚ᱾ ᱡᱟᱦᱟᱸᱭ ᱦᱚᱲ ᱜᱮ ᱠᱩᱲᱤ ᱦᱚᱯᱚᱱᱟᱜ ᱞᱟᱦᱟᱱᱛᱤ ᱞᱟᱹᱜᱤᱫ ᱩᱫᱽᱜᱟᱹᱣ ᱮ ᱮᱢᱚᱜ ᱠᱟᱱᱟ, ᱜᱚᱲᱚ ᱥᱚᱦᱚᱫ ᱮ ᱪᱟᱞᱮᱜᱼᱟ, ᱩᱱᱠᱩ ᱜᱮ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱨᱩᱯ ᱨᱮ ᱛᱟᱦᱮᱸ ᱠᱟᱛᱮ ᱨᱮᱦᱚᱸ ᱢᱤᱫ ᱥᱚᱱᱚᱛ ᱟᱨ ᱢᱟᱦᱟᱱ ᱟᱛᱢᱟ ᱠᱟᱱᱟ ᱠᱚ᱾